ᱠᱮᱱᱫᱩᱡᱷᱚᱨ ᱠᱷᱟᱫᱟᱱ ᱮᱨᱤᱭᱟ ᱨᱤᱱ ᱦᱚᱲ ᱠᱚᱭ ᱠᱟᱛᱮᱫ ᱠᱚ ᱟᱹᱥᱩᱞᱚᱜ ᱠᱟᱱᱟ᱾ ᱟᱹᱫᱤᱵᱟᱹᱥᱤ ᱦᱚᱲ ᱠᱚᱭ ᱠᱚᱭ ᱛᱮᱠᱚ ᱟᱹᱥᱩᱞᱚᱜ ᱠᱟᱱᱟ᱾ ᱱᱚᱝᱠᱟᱱ ᱥᱛᱷᱤᱛᱤ ᱠᱷᱟᱫᱟᱱ ᱮᱨᱤᱭᱟ ᱨᱮ, ᱡᱟᱦᱟᱸ ᱠᱷᱟᱫᱟᱱ ᱮᱨᱤᱭᱟ ᱨᱮ ᱦᱟᱡᱟᱨ ᱦᱟᱡᱟᱨ ᱠᱳᱴᱤ ᱴᱟᱠᱟ ᱨᱮᱱᱟᱜ ᱥᱚᱢᱯᱚᱛᱤ ᱪᱟᱞᱟᱜ ᱠᱟᱱᱟ, ᱠᱳᱢᱯᱟᱱᱤ ᱠᱚᱠᱚ ᱦᱚᱲᱚᱯᱮᱭᱟ, ᱱᱮᱛᱟ ᱢᱚᱱᱛᱨᱤ ᱠᱚᱠᱚ ᱦᱚᱲᱚᱯᱮᱭᱟ, ᱚᱱᱟ ᱠᱷᱟᱫᱟᱱ ᱮᱨᱤᱭᱟ ᱨᱤᱱ ᱦᱚᱲ ᱛᱮᱦᱮᱧ ᱠᱚᱠᱚᱭ ᱞᱟᱹᱜᱤᱫ ᱮ ᱵᱟᱫᱽᱫᱷᱚ ᱟᱠᱟᱱᱟ᱾ ᱦᱚᱨ ᱨᱮ ᱛᱤᱸᱜᱩ ᱠᱟᱛᱮᱫ ᱜᱟᱹᱰᱤ ᱮᱥᱮᱫ ᱮᱥᱮᱫ ᱛᱮ ᱠᱚᱭᱮᱜᱼᱟᱭ᱾ ᱡᱟᱦᱟᱸᱭ ᱜᱟᱹᱰᱤ ᱵᱟᱞᱟ ᱠᱚᱠᱚ ᱠᱩᱥᱤᱜ ᱠᱟᱱᱟ, ᱮᱱᱠᱷᱟᱱ ᱛᱤᱸᱜᱩ ᱠᱟᱛᱮᱫ ᱠᱚ ᱮᱢᱟᱭ ᱠᱟᱱᱟ, ᱵᱟᱝᱠᱷᱟᱱ ᱫᱚ ᱵᱟᱝᱜᱮ᱾ ᱠᱮᱣᱡᱷᱚᱨ DMF fund ᱨᱮ 10,000 ᱠᱳᱴᱤ ᱠᱷᱚᱱ ᱰᱷᱮᱨ ᱯᱩᱭᱥᱟᱹ ᱢᱮᱱᱟᱜᱼᱟ᱾ ᱯᱩᱭᱥᱟᱹ ᱛᱟᱦᱮᱱ ᱠᱷᱟᱱ ᱪᱮᱫ ᱦᱩᱭᱩᱜᱼᱟ? ᱦᱚᱲ ᱡᱩᱫᱤ ᱡᱚᱢᱟᱜ ᱵᱟᱭ ᱧᱟᱢᱟ, ᱠᱚᱭ ᱞᱟᱹᱜᱤᱫ ᱮ ᱵᱟᱫᱽᱫᱷᱚᱜᱼᱟ, ᱮᱱᱠᱷᱟᱱ ᱪᱮᱫ ᱦᱩᱭᱩᱜᱼᱟ? ᱠᱮᱣᱡᱷᱚᱨ ᱠᱷᱚᱱ ᱜᱮ ᱢᱤᱫᱴᱟᱝ ᱯᱨᱚᱫᱷᱟᱱ ᱢᱚᱱᱛᱨᱤ ᱦᱚᱸ ᱡᱩᱫᱤ ᱵᱮᱱᱟᱣᱜᱼᱟᱭ, ᱪᱮᱫ ᱯᱷᱟᱭᱫᱟ ᱦᱩᱭᱩᱜᱼᱟ? ᱢᱩᱠᱷᱭᱚ ᱢᱚᱱᱛᱨᱤ ᱢᱟᱭ ᱵᱮᱱᱟᱣ ᱮᱱ ᱜᱮᱭᱟ᱾ ᱟᱨ ᱟᱯᱮ ᱩᱭᱦᱟᱹᱨ ᱯᱮ, ᱟᱯᱮᱭᱟᱜ ᱵᱟᱲᱜᱮ ᱨᱮ, ᱟᱯᱮᱭᱟᱜ ᱚᱲᱟᱜ ᱥᱩᱨ ᱵᱩᱨᱩ ᱠᱷᱚᱱ ᱦᱟᱡᱟᱨ ᱦᱟᱡᱟᱨ ᱠᱳᱴᱤ ᱴᱟᱠᱟ ᱨᱮᱱᱟᱜ ᱥᱚᱢᱯᱚᱛᱤ ᱠᱚ ᱦᱚᱲᱚᱯ ᱡᱚᱝᱟ ᱟᱨ ᱟᱯᱮ ᱠᱚᱭ ᱠᱚᱭ ᱛᱮᱯᱮ ᱟᱹᱥᱩᱞᱚᱜᱼᱟ᱾ ᱚᱠᱟ ᱞᱮᱠᱟ ᱦᱟᱞᱟᱛ ᱢᱮᱱᱟᱜᱼᱟ, ᱵᱟᱲᱟᱭ ᱫᱟᱲᱮᱭᱟᱜ ᱠᱟᱱᱟ ᱯᱮ᱾ ᱱᱚᱣᱟ ᱡᱟᱦᱟᱸ ᱵᱷᱤᱡᱩᱣᱟᱞ ᱯᱮ ᱧᱮᱞᱮᱜᱼᱟ, ᱱᱚᱣᱟ ᱵᱚᱰᱵᱤᱞ ᱵᱷᱚᱫᱨᱟᱥᱟᱦᱤ ᱥᱩᱨ ᱥᱩᱯᱩᱨ ᱨᱮᱱᱟᱝ ᱵᱷᱤᱡᱩᱣᱟᱞ ᱠᱟᱱᱟ, NH ᱨᱮᱱᱟᱝ ᱵᱷᱤᱡᱩᱣᱟᱞ ᱠᱟᱱᱟ᱾ ᱵᱟᱨᱭᱟ ᱜᱤᱫᱟᱹᱨ ᱠᱤᱱ ᱠᱚᱠᱚᱭ ᱠᱟᱱᱟ ᱟᱨ ᱢᱤᱫᱴᱟᱝ ᱟᱭᱳ ᱦᱚᱲ ᱚᱸᱰᱮ ᱢᱮᱱᱟᱜ ᱟᱠᱟᱫᱮᱭᱟ᱾ ᱜᱟᱹᱰᱤ ᱠᱚ ᱮᱥᱮᱫᱮᱭᱟ, ᱛᱤ ᱠᱚ ᱢᱟᱲᱟᱝ ᱥᱮᱫ ᱟᱠᱟᱜᱼᱟ᱾ ᱚᱠᱚᱭ ᱜᱟᱹᱰᱤ ᱵᱟᱞᱟ ᱡᱩᱫᱤ ᱫᱟᱭᱟ ᱠᱟᱛᱮᱫ ᱮ ᱮᱢᱚᱜᱼᱟ, ᱮᱱᱠᱷᱟᱱ ᱠᱚ ᱦᱟᱛᱟᱣᱟ ᱟᱨ ᱵᱟᱝᱠᱷᱟᱱ ᱫᱚ ᱵᱟᱝ ᱜᱮ᱾ ᱱᱚᱝᱠᱟᱱ ᱥᱛᱷᱤᱛᱤ ᱵᱮᱱᱟᱣ ᱟᱠᱟᱱᱟ᱾ ᱢᱟᱱᱮ ᱱᱩᱱᱟᱹᱝ ᱚᱵᱚᱥᱛᱟ ᱛᱮ ᱦᱚᱲ ᱠᱚ ᱥᱮᱴᱮᱨ ᱮᱱᱟ᱾ ᱯᱩᱨᱟᱹ ᱯᱚᱨᱤᱵᱮᱥ ᱠᱚ ᱫᱷᱚᱝᱥᱚ ᱠᱮᱜᱼᱟ, ᱢᱟᱨᱟᱝ ᱢᱟᱨᱟᱝ ᱵᱩᱨᱩ ᱠᱚ ᱨᱟᱹᱯᱩᱫ ᱪᱟᱵᱟ ᱠᱮᱜᱼᱟ᱾ ᱦᱟᱹᱛᱤ ᱦᱚᱸ, ᱦᱟᱹᱛᱤ ᱢᱩᱥᱠᱤᱞ ᱨᱮ ᱢᱮᱱᱟᱜ ᱟᱠᱟᱫ ᱠᱚᱣᱟ, ᱪᱮ ᱡᱤᱵᱽᱼᱡᱤᱭᱟᱹᱞᱤ ᱠᱚ ᱡᱟᱦᱟᱸ ᱵᱩᱨᱩ ᱨᱮᱱ ᱢᱮᱱᱟᱜ ᱟᱠᱟᱫ ᱠᱚᱣᱟ, ᱱᱩᱠᱩ ᱦᱚᱸ ᱢᱩᱥᱠᱤᱞ ᱨᱮ ᱢᱮᱱᱟᱜ ᱟᱠᱟᱫ ᱠᱚᱣᱟ᱾ ᱱᱚᱣᱟ ᱢᱤᱫᱴᱟᱝ ᱵᱷᱤᱡᱩᱣᱟᱞ ᱧᱮᱞ ᱯᱮ᱾ ᱱᱚᱣᱟ ᱚᱱᱟ ᱵᱷᱚᱫᱨᱟᱥᱟᱦᱤ ᱥᱩᱨ ᱨᱮᱱᱟᱜ ᱜᱮ, ᱡᱟᱦᱟᱸ ᱨᱮᱫᱚ ᱦᱟᱹᱛᱤ ᱦᱚᱨ ᱯᱟᱨᱚᱢᱚᱜ ᱞᱟᱹᱜᱤᱫ ᱮ ᱨᱤᱠᱟᱹᱭᱮᱫᱼᱟ, ᱢᱮᱱᱠᱷᱟᱱ ᱵᱟᱭ ᱯᱟᱨᱚᱢ ᱫᱟᱲᱮᱭᱟᱜ ᱠᱟᱱᱟ᱾ ᱢᱟᱨᱟᱝ ᱢᱟᱨᱟᱝ ᱵᱩᱨᱩ ᱠᱚ ᱨᱟᱹᱯᱩᱫ ᱠᱮᱜᱼᱟ, ᱫᱷᱚᱝᱥᱚ ᱪᱟᱵᱟ ᱩᱛᱟᱹᱨ ᱠᱮᱜᱼᱟ ᱠᱚ ᱠᱮᱱᱫᱩᱡᱷᱚᱨ, ᱪᱷᱤᱱ ᱪᱷᱚᱛᱚᱨ ᱠᱮᱜᱼᱟ ᱠᱚ᱾ ᱠᱮᱱᱫᱩᱡᱷᱚᱨ ᱨᱤᱱ ᱟᱨᱦᱚᱸ ᱢᱩᱠᱷᱭᱚ ᱢᱚᱱᱛᱨᱤ ᱵᱮᱱᱟᱣ ᱠᱟᱛᱮᱫ ᱟᱨᱦᱚᱸ ᱪᱷᱤᱱ ᱪᱷᱚᱛᱚᱨ ᱞᱟᱹᱜᱤᱫ ᱱᱤᱛᱚᱝ ᱢᱮᱜᱟ ᱥᱴᱤᱞ ᱯᱞᱟᱱᱴ, ᱦᱩᱰᱤᱧ ᱦᱩᱰᱤᱧ 10ᱴᱤ ᱜᱟᱱ ᱯᱞᱟᱱᱴ ᱵᱮᱱᱟᱣ ᱞᱟᱹᱜᱤᱫ ᱱᱚᱰᱮ ᱡᱳᱡᱚᱱᱟᱭ ᱪᱟᱹᱞᱩᱭᱟ᱾ 10,000 ᱠᱳᱴᱤ ᱴᱟᱠᱟ DMF fund ᱨᱮ ᱢᱮᱱᱟᱜᱼᱟ, 10,000 ᱠᱷᱚᱱ ᱵᱤᱥᱛᱤ, 12-13 ᱜᱟᱱ ᱵᱟᱝ ᱫᱚ ᱢᱮᱱᱟᱜᱼᱟ᱾ ᱚᱱᱟ ᱴᱟᱠᱟ ᱛᱟᱦᱮᱱ ᱠᱷᱟᱱ ᱚᱠᱚᱭᱮ ᱡᱚᱢᱟ? ᱚᱠᱚᱭᱟᱜ ᱠᱟᱱᱟ ᱚᱱᱟ ᱴᱟᱠᱟ? ᱦᱚᱲ ᱡᱩᱫᱤ ᱡᱚᱢᱟᱜ ᱵᱟᱠᱚ ᱧᱟᱢᱟ, ᱚᱱᱟ ᱴᱟᱠᱟ ᱛᱟᱦᱮᱸ ᱠᱟᱛᱮ ᱪᱮᱫ ᱦᱩᱭᱩᱜᱼᱟ? ᱠᱮᱣᱡᱷᱚᱨ ᱠᱷᱚᱱ ᱜᱮ ᱢᱤᱫ ᱦᱚᱲᱮ ᱢᱩᱠᱷᱭᱚ ᱢᱚᱱᱛᱨᱤ᱾ ᱪᱮᱫ ᱯᱷᱟᱭᱫᱟ? ᱠᱮᱣᱚᱱᱡᱷᱚᱨ ᱠᱷᱚᱱ ᱡᱩᱫᱤ ᱢᱤᱫᱴᱟᱝ ᱯᱨᱚᱫᱷᱟᱱ ᱢᱚᱱᱛᱨᱤ ᱦᱚᱸᱭ ᱵᱮᱱᱟᱜᱼᱟ, ᱯᱷᱟᱭᱫᱟ ᱵᱟᱭ ᱧᱟᱢᱚᱜᱼᱟ᱾ ᱱᱚᱣᱟ ᱚᱞ ᱠᱟᱛᱮ ᱫᱚᱦᱚ ᱠᱟᱜ ᱯᱮ᱾ ᱮᱨᱤᱭᱟ ᱵᱚᱨᱵᱟᱫ, ᱯᱚᱨᱤᱵᱮᱥ ᱵᱚᱨᱵᱟᱫ, ᱦᱚᱲ ᱠᱚ ᱠᱚᱠᱚᱭ ᱞᱟᱹᱜᱤᱫ ᱠᱚ ᱵᱟᱫᱽᱫᱷᱚᱭᱮᱱᱟ᱾ ᱱᱚᱣᱟ ᱱᱩᱠᱩ ᱜᱤᱫᱟᱹᱨ ᱡᱟᱦᱟᱸᱭ ᱠᱚ ᱠᱚᱠᱚᱭ ᱠᱟᱱᱟ, ᱱᱩᱠᱩ ᱪᱮᱫ ᱮᱢ ᱠᱩᱞᱤ ᱠᱚᱣᱟ? ᱪᱮᱫ ᱟᱠᱚ ᱥᱟᱞᱟᱜ ᱮᱢ ᱜᱟᱞᱢᱟᱨᱟᱜᱼᱟ? ᱪᱮᱫ ᱮᱢ ᱢᱮᱛᱟ ᱠᱚᱣᱟ? ᱪᱮᱫ ᱮᱢ ᱜᱟᱞᱢᱟᱨᱟᱜᱼᱟ ᱟᱠᱚ ᱥᱟᱞᱟᱜ? ᱩᱱᱠᱩ ᱪᱮᱫ ᱠᱚ ᱢᱮᱱᱟ ᱠᱮᱢᱮᱨᱟ ᱥᱟᱢᱟᱝ ᱨᱮ? ᱚᱸᱰᱮ ᱡᱚ ᱛᱤᱸᱜᱩ ᱠᱟᱛᱮᱫ, ᱦᱚᱨ ᱨᱮ ᱛᱤᱸᱜᱩ ᱠᱟᱛᱮᱫ ᱠᱚᱠᱚᱭ ᱠᱟᱱᱟ ᱠᱚ ᱪᱮ, ᱱᱚᱣᱟ ᱧᱮᱞ ᱠᱟᱛᱮᱫ ᱜᱮ ᱵᱩᱡᱷᱟᱹᱜ ᱢᱮ, ᱱᱚᱣᱟ ᱧᱮᱞ ᱠᱟᱛᱮᱫ ᱜᱮ ᱵᱟᱲᱟᱭᱚᱜ ᱢᱮ ᱛᱚ ᱚᱠᱟ ᱚᱵᱚᱥᱛᱟ ᱨᱮ ᱛᱮᱦᱮᱧ ᱠᱮᱣᱚᱱᱡᱷᱚᱨ ᱨᱤᱱ ᱦᱚᱲ ᱢᱮᱱᱟᱜ ᱟᱠᱟᱫ ᱠᱚᱣᱟ, ᱠᱷᱟᱫᱟᱱ ᱮᱨᱤᱭᱟ ᱨᱤᱱ ᱦᱚᱲ ᱢᱮᱱᱟᱜ ᱟᱠᱟᱫ ᱠᱚᱣᱟ᱾ ᱯᱩᱨᱟᱹ ᱠᱷᱟᱫᱟᱱ ᱮᱨᱤᱭᱟ ᱨᱮᱱᱟᱝ ᱯᱚᱨᱤᱵᱮᱥ, ᱠᱷᱟᱫᱟᱱ ᱮᱨᱤᱭᱟ ᱨᱮ ᱢᱤᱫᱴᱟᱝ ᱢᱚᱴᱚᱨ ᱥᱟᱭᱠᱮᱞ ᱛᱮ ᱥᱮᱱᱚᱜ ᱦᱤᱡᱩᱜ ᱦᱚᱸ ᱢᱩᱥᱠᱤᱞ ᱜᱮᱭᱟ᱾ ᱩᱱᱟᱹᱜ ᱢᱟᱱᱮ ᱮᱨᱤᱭᱟ ᱵᱚᱨᱵᱟᱫ ᱟᱠᱟᱱᱟ᱾ ᱢᱮᱱᱠᱷᱟᱱ ᱚᱠᱚᱭ ᱪᱮᱫ ᱮ ᱩᱭᱦᱟᱹᱨᱮᱜᱼᱟ? ᱚᱠᱚᱭᱟᱜ ᱪᱮᱫ ᱪᱟᱞᱟᱜ ᱠᱟᱱᱟ? ᱱᱮᱛᱟᱜ ᱠᱟᱱᱟ ᱠᱚ, ᱢᱚᱱᱛᱨᱤᱜ ᱠᱟᱱᱟ ᱠᱚ, ᱠᱳᱢᱯᱟᱱᱤ ᱴᱷᱮᱱ ᱠᱷᱚᱱ ᱠᱳᱴᱤ ᱠᱳᱴᱤ ᱴᱟᱠᱟ ᱠᱚ ᱦᱚᱲᱚᱯᱮᱜᱼᱟ, ᱧᱟᱢᱮᱜᱼᱟ ᱠᱚ ᱪᱟᱸᱫᱟ ᱟᱠᱟᱨ ᱛᱮ, ᱟᱨᱦᱚᱸ ᱵᱚᱴᱤ ᱟᱠᱟᱨ ᱛᱮᱦᱚᱸ ᱠᱚ ᱧᱟᱢᱮᱜᱼᱟ᱾ ᱪᱮᱫ ᱦᱩᱭᱩᱜᱼᱟ? ᱢᱟᱱᱮ ᱚᱠᱚᱭ ᱪᱮᱫ, ᱚᱠᱚᱭᱟᱜ ᱡᱟᱦᱟᱸᱭ ᱡᱟᱦᱟᱸᱭᱮᱱ ᱜᱮ, ᱦᱚᱲ ᱠᱚ ᱜᱚᱡ ᱮᱱ, ᱟᱫ ᱮᱱ ᱠᱚ, ᱪᱮ ᱠᱚ ᱡᱟᱦᱟᱸᱭᱮᱱ ᱜᱮ, ᱚᱠᱚᱭᱟᱜ ᱞᱮᱱᱫᱮᱱ ᱜᱮ ᱵᱟᱹᱱᱩᱜᱼᱟ᱾ ᱢᱟᱱᱮ ᱱᱚᱝᱠᱟᱱ ᱥᱛᱷᱤᱛᱤ ᱩᱭᱦᱟᱹᱨᱮᱫ ᱠᱷᱟᱱ ᱚᱠᱟ ᱞᱮᱠᱟ ᱵᱩᱡᱷᱟᱹᱜ? ᱱᱚᱣᱟ ᱵᱷᱟᱨᱚᱛ ᱢᱤᱫᱴᱟᱝ ᱱᱚᱝᱠᱟᱱ ᱫᱤᱥᱚᱢ ᱠᱟᱱᱟ, ᱡᱟᱦᱟᱸ ᱨᱮ ᱢᱤᱫ ᱦᱚᱲ ᱴᱷᱮᱱ ᱫᱚ ᱩᱱᱟᱹᱜ ᱡᱚᱢᱟᱜ ᱢᱮᱱᱟᱜᱼᱟ, ᱩᱱᱤ ᱡᱚᱢ ᱛᱮ ᱪᱟᱵᱟ ᱦᱚᱸ ᱵᱟᱭ ᱫᱟᱲᱮᱭᱟᱜᱼᱟ, ᱟᱡ ᱨᱤᱱ ᱢᱚᱬᱮ ᱯᱤᱲᱦᱤ ᱜᱟᱱ ᱠᱚ ᱡᱚᱢ ᱨᱮᱦᱚᱸ ᱵᱟᱭ ᱪᱟᱵᱟ ᱫᱟᱲᱮᱭᱟᱜᱼᱟ᱾ ᱢᱮᱱᱠᱷᱟᱱ ᱱᱚᱝᱠᱟᱱ ᱦᱚᱲ ᱦᱚᱸ ᱢᱮᱱᱟᱜ ᱠᱚᱣᱟ ᱱᱚᱰᱮ, ᱡᱟᱦᱟᱸᱭ ᱡᱚᱢᱟᱜ ᱵᱟᱠᱚ ᱧᱟᱢᱮᱜᱼᱟ, ᱡᱚᱢᱟᱜ ᱧᱟᱢ ᱞᱟᱹᱜᱤᱫ ᱠᱚᱠᱚᱭ ᱠᱟᱱᱟ ᱠᱚ᱾ ᱱᱚᱝᱠᱟᱱ ᱦᱚᱲ ᱦᱚᱸ ᱢᱮᱱᱟᱜ ᱠᱚᱣᱟ᱾ ᱚᱱᱠᱟᱱ ᱵᱷᱟᱨᱚᱛ ᱨᱮ ᱟᱵᱚ ᱢᱮᱱᱟᱜ ᱟᱠᱟᱫ ᱵᱚᱱᱟ᱾ ᱚᱱᱠᱟᱱ ᱵᱷᱟᱨᱚᱛ ᱨᱮ ᱛᱟᱦᱮᱸ ᱠᱟᱛᱮᱫ ᱟᱹᱰᱤ ᱜᱚᱨᱵᱚᱭ ᱨᱮᱱᱟᱜ ᱠᱟᱛᱷᱟ᱾ ᱚᱠᱟ ᱞᱮᱠᱟᱱ ᱱᱚᱣᱟ ᱥᱤᱥᱴᱮᱢ ᱠᱟᱱᱟ, ᱟᱯᱮ ᱯᱮ ᱵᱩᱡᱷᱟᱹᱣ ᱫᱟᱲᱮᱭᱟᱜᱼᱟ᱾ ᱠᱷᱟᱹᱞᱤ ᱟᱹᱫᱤᱵᱟᱹᱥᱤ ᱟᱵᱚ ᱵᱚ ᱢᱮᱱᱮᱜᱼᱟ, ᱠᱷᱟᱹᱞᱤ ᱩᱯᱨᱩᱢ ᱠᱚ ᱪᱟᱵᱟᱭᱮᱜᱼᱟ, ᱟᱹᱫᱤᱵᱟᱹᱥᱤ ᱟᱭᱰᱮᱱᱴᱤᱴᱤ ᱠᱚ ᱠᱷᱚᱛᱚᱢᱮᱜᱼᱟ᱾ RSS ᱱᱚᱣᱟ ᱞᱟᱹᱜᱤᱫ ᱮ ᱠᱟᱹᱢᱤ ᱠᱟᱱᱟ, ᱠᱮᱵᱚᱞ ᱟᱭᱰᱮᱱᱴᱤᱴᱤ ᱫᱚ ᱵᱟᱝ, ᱟᱹᱫᱤᱵᱟᱹᱥᱤ ᱮᱨᱤᱭᱟ ᱨᱮ ᱡᱟᱦᱟᱸ ᱥᱚᱢᱯᱚᱛᱛᱤ ᱢᱮᱱᱟᱜᱼᱟ, ᱚᱱᱟ ᱦᱚᱸᱠᱚ ᱞᱩᱴᱮᱜᱼᱟ, ᱚᱱᱟ ᱦᱚᱸᱠᱚ ᱪᱟᱵᱟᱭᱮᱜᱼᱟ᱾ ᱦᱚᱲ ᱫᱚᱢᱚᱱ ᱠᱟᱛᱮᱫ, ᱦᱚᱲ ᱡᱮᱞ ᱨᱮ ᱥᱟᱢᱵᱟᱣ ᱠᱟᱛᱮᱫ, ᱦᱚᱲ ᱠᱮᱥ ᱵᱚᱨᱚᱜ ᱠᱟᱛᱮᱫ ᱟᱨ ᱠᱚ ᱞᱩᱴᱮᱜᱼᱟ᱾ ᱥᱚᱱᱟᱛᱚᱱ ᱢᱚᱦᱟᱠᱩᱲ, ᱠᱷᱚᱱᱤ ᱮᱨᱤᱭᱟ ᱨᱤᱱ, ᱠᱷᱟᱫᱟᱱ ᱮᱨᱤᱭᱟ ᱨᱤᱱ ᱥᱚᱱᱟᱛᱚᱱ ᱢᱚᱦᱟᱠᱩᱲ ᱞᱮᱠᱟᱱ ᱛᱤᱱᱟᱹᱜ ᱜᱟᱱ ᱠᱩᱢᱵᱽᱲᱩ ᱱᱮᱛᱟ ᱟᱨ ᱛᱤᱱᱟᱹᱜ ᱜᱟᱱ ᱟᱡ ᱨᱤᱱ ᱪᱟᱢᱪᱟ ᱵᱮᱞᱪᱟ ᱠᱚ, ᱠᱩᱢᱵᱽᱲᱩ ᱦᱚᱲ ᱠᱚ, ᱱᱩᱠᱩᱣᱟᱜ ᱯᱷᱟᱭᱫᱟ ᱥᱩᱢᱩᱝ ᱜᱮ᱾ ᱟᱨ ᱚᱸᱰᱮ ᱨᱤᱱᱤᱡ ᱟᱹᱫᱤᱵᱟᱹᱥᱤ ᱡᱟᱦᱟᱸᱭ ᱞᱟᱛᱟᱨ ᱥᱛᱚᱨ ᱨᱮ ᱢᱮᱱᱟᱜ ᱟᱠᱟᱫ ᱠᱚᱣᱟ, ᱱᱩᱠᱩ ᱦᱚᱲᱟᱜ ᱫᱚ ᱯᱷᱟᱭᱫᱟ ᱪᱮᱫ ᱦᱚᱸ ᱵᱟᱹᱱᱩᱜᱼᱟ᱾ ᱛᱤᱱᱟᱹᱜ ᱜᱟᱱ ᱥᱚᱱᱟᱛᱚᱱ ᱢᱚᱦᱟᱠᱩᱲ ᱞᱮᱠᱟᱱ ᱦᱚᱲ ᱠᱚᱣᱟᱜ ᱯᱷᱟᱭᱫᱟ ᱟᱨ ᱠᱳᱢᱯᱟᱱᱤ ᱠᱚᱣᱟᱜ ᱯᱷᱟᱭᱫᱟ ᱜᱮ ᱦᱩᱭᱩᱜ ᱠᱟᱱᱟ, ᱟᱨ ᱚᱠᱚᱭᱟᱜ ᱦᱚᱸ ᱵᱟᱝ ᱜᱮ᱾ ᱱᱚᱣᱟ ᱪᱤᱛᱟᱹᱨ ᱧᱮᱞ ᱠᱟᱛᱮᱫ ᱜᱮ ᱵᱩᱡᱷᱟᱹᱣ ᱫᱟᱲᱮᱭᱟᱜ ᱢᱮ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱨᱮ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱪᱮᱱᱮᱞ ᱵᱚ ᱡᱚᱭᱮᱱ ᱢᱟ, ᱥᱟᱵᱥᱠᱨᱟᱭᱤᱵ ᱢᱟ ᱵᱚ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜᱼᱟ᱾ ᱟᱯᱮ ᱯᱮ ᱵᱟᱲᱟᱭ ᱠᱟᱜᱼᱟ, ᱟᱵᱚᱨᱮᱱ ᱧᱮᱧᱮᱞᱤᱭᱟᱹ ᱦᱚᱲ ᱫᱚ ᱱᱤᱱᱟᱹᱜ ᱜᱮᱭᱟ ᱠᱚ, ᱡᱟᱦᱟᱸ ᱛᱤᱱᱟᱹᱜ ᱟᱯᱮ ᱯᱮ ᱧᱮᱞᱮᱜᱼᱟ᱾ ᱟᱨ ᱱᱤᱱᱟᱹᱝ ᱧᱮᱧᱮᱞᱤᱭᱟᱹ ᱛᱮ ᱢᱤᱫᱴᱟᱝ ᱱᱤᱭᱩᱡᱽ ᱪᱮᱱᱮᱞ ᱪᱟᱹᱞᱩ ᱞᱟᱹᱜᱤᱫ ᱫᱚ ᱢᱩᱥᱠᱤᱞ ᱜᱮᱭᱟ᱾ ᱮᱴᱟᱜ ᱪᱮᱱᱮᱞ ᱪᱟᱹᱞᱩ ᱞᱟᱹᱜᱤᱫ ᱫᱚ ᱪᱟᱹᱞᱩᱜᱼᱟ᱾ ᱮᱴᱟᱜ ᱪᱮᱱᱮᱞ ᱧᱮᱧᱮᱞ ᱦᱚᱲ ᱫᱚ ᱟᱵᱚᱨᱮᱱ ᱢᱮᱱᱟᱜ ᱟᱠᱟᱫ ᱠᱚᱣᱟ, ᱮᱱᱴᱟᱨᱴᱮᱱᱢᱮᱱᱴ ᱪᱮᱱᱮᱞ ᱧᱮᱧᱮᱞ ᱦᱚᱲ ᱫᱚ ᱟᱵᱚᱨᱮᱱ ᱟᱹᱰᱤ ᱜᱟᱱ ᱢᱮᱱᱟᱜ ᱟᱠᱟᱫ ᱠᱚᱣᱟ᱾ ᱢᱮᱱᱠᱷᱟᱱ ᱩᱱᱠᱩ ᱫᱚ ᱵᱟᱯᱮ ᱜᱚᱲᱚ ᱟᱠᱚ ᱨᱮᱦᱚᱸ ᱟᱠᱚ ᱠᱚ ᱪᱟᱹᱞᱩ ᱫᱟᱲᱮᱭᱟᱜᱼᱟ᱾ ᱢᱮᱱᱠᱷᱟᱱ ᱱᱤᱭᱩᱡᱽ ᱪᱟᱹᱞᱩ ᱦᱚᱲ ᱠᱚ ᱫᱚ ᱟᱯᱮᱭᱟᱜ ᱜᱚᱲᱚ ᱫᱚᱨᱠᱟᱨᱟ᱾ ᱡᱩᱫᱤ ᱟᱯᱮ ᱯᱮ ᱪᱟᱦᱟᱣᱮᱜᱼᱟ ᱱᱚᱣᱟ ᱪᱮᱱᱮᱞ ᱠᱚ ᱛᱟᱦᱮᱱᱚᱜ ᱢᱟ, ᱱᱚᱝᱠᱟ ᱵᱚ ᱠᱷᱚᱵᱚᱨ ᱠᱚ ᱯᱟᱥᱱᱟᱜ ᱢᱟ, ᱥᱳᱥᱟᱞ ᱢᱤᱰᱤᱭᱟ ᱢᱟᱫᱽᱫᱷᱚᱢ ᱛᱮ ᱢᱮᱥᱮᱡᱽ ᱠᱚᱵᱚ ᱧᱟᱢ ᱢᱟ, ᱡᱩᱫᱤ ᱟᱯᱮ ᱯᱮ ᱪᱟᱦᱟᱣᱮᱜᱼᱟ, ᱮᱱᱠᱷᱟᱱ ᱫᱚ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾